ᱛᱤᱠᱤᱱ ᱡᱚᱦᱟᱨ ᱯᱟᱹᱴᱷᱩᱣᱟᱹ ᱠᱚ᱾ ᱱᱤᱛᱚᱜ ᱫᱚᱵᱚᱱ ᱧᱮᱞᱟ ᱡᱟᱦᱟᱸ ᱠᱩᱠᱞᱤ, ᱚᱱᱟ ᱫᱚ ᱦᱩᱭᱩᱜ ᱠᱟᱱᱟ, ᱠᱚᱨᱚᱢᱚᱱᱰᱚᱞ ᱫᱚᱨᱭᱟ ᱥᱚᱸᱜᱷᱟ ᱨᱮ ᱥᱮᱨᱢᱟ ᱨᱮ ᱵᱟᱨ ᱫᱷᱟᱣ ᱫᱟᱜ ᱡᱟᱹᱲᱤᱭᱟᱭ ᱪᱮᱫᱟᱜ? ᱥᱮ ᱪᱮᱫᱟᱜ ᱮ ᱫᱟᱜ ᱡᱟᱹᱲᱤᱭᱟ? ᱛᱟᱢᱤᱞᱱᱟᱲᱩ ᱫᱚᱨᱭᱟ ᱥᱚᱸᱜᱷᱟ ᱨᱮ ᱡᱟᱹᱯᱩᱫ ᱚᱠᱛᱮ ᱨᱤᱛᱩ ᱟᱹᱨᱤ ᱦᱚᱭ ᱡᱚᱠᱷᱚᱱ ᱦᱤᱡᱩᱜᱼᱟ, ᱡᱟᱦᱟᱸ ᱫᱚ ᱡᱩᱱ ᱠᱷᱚᱱ ᱥᱮᱯᱴᱮᱢᱵᱚᱨ ᱪᱟᱸᱫᱳ, ᱮᱛᱚᱢ ᱯᱟᱪᱷᱮ ᱨᱤᱛᱩ ᱟᱹᱨᱤ ᱦᱚᱭ ᱥᱟᱢᱟᱝ ᱜᱷᱟᱴ ᱵᱩᱨᱩ ᱫᱤᱥᱚᱢ ᱨᱮ ᱰᱷᱟᱠᱮᱫ ᱠᱟᱛᱮ ᱥᱮᱨᱢᱟ ᱨᱮ ᱥᱮ ᱥᱮᱨᱢᱟ ᱨᱮᱭᱟᱜ ᱯᱟᱹᱦᱤᱞ ᱫᱟᱜ ᱮ ᱡᱟᱹᱲᱤᱭᱟ᱾ ᱚᱱᱟ ᱵᱟᱫ ᱨᱟᱵᱟᱝ ᱨᱤᱛᱩ ᱚᱠᱴᱳᱵᱚᱨ ᱟᱨ ᱱᱚᱵᱷᱮᱢᱵᱚᱨ ᱢᱟᱹᱦᱱᱟᱹ ᱨᱮ ᱨᱩᱣᱟᱹᱲ ᱚᱠᱛᱮ ᱠᱚᱧᱮ ᱥᱟᱢᱟᱝ ᱨᱤᱛᱩ ᱟᱹᱨᱤ ᱦᱚᱭ ᱵᱚᱸᱜᱟ ᱫᱚᱨᱭᱟ ᱨᱮ ᱥᱮ ᱵᱚᱸᱜᱟ ᱫᱚᱨᱭᱟ ᱨᱮᱱᱟᱜ ᱫᱟᱜ ᱴᱚᱴᱷᱟ ᱠᱷᱚᱱ ᱯᱟᱨᱚᱢ ᱚᱠᱛᱮ ᱫᱟᱜ ᱵᱷᱟᱵᱽ ᱵᱟᱰᱷᱟ ᱠᱟᱛᱮ ᱯᱷᱮᱨᱮᱞᱟ ᱥᱩᱛ ᱞᱮᱠᱟᱛᱮ ᱡᱚᱡᱚᱢ ᱥᱮᱫ ᱵᱟᱸᱠᱩᱲ ᱟᱛᱮ ᱠᱚᱨᱚᱢᱚᱱᱰᱚᱞ ᱫᱚᱨᱭᱟ ᱥᱟᱸᱜᱷᱟ ᱥᱮᱫ ᱵᱟᱸᱠᱩᱲ ᱠᱟᱛᱮ ᱯᱟᱪᱮᱜᱷᱟᱴ ᱵᱩᱨᱩ ᱫᱤᱥᱚᱢ ᱨᱮ ᱰᱷᱟᱠᱮᱫ ᱠᱟᱛᱮ ᱫᱟᱜ ᱮ ᱡᱟᱹᱲᱤᱭᱟ᱾